ᱟᱫᱚ ᱤᱧ ᱦᱚᱸ ᱚᱱᱠᱟ ᱜᱮ ᱱᱟᱦᱟᱜ ᱯᱳᱭᱞᱳ ᱵᱟᱹᱵᱩᱭ ᱦᱮᱡ ᱞᱮᱱ ᱛᱤᱧᱟ᱾ ᱟᱹᱵᱤᱱ ᱦᱚᱸ? ᱦᱳᱭ, ᱦᱳᱭ᱾ ᱟᱪᱪᱷᱟ, ᱟᱪᱪᱷᱟ, ᱟᱫᱚ ᱱᱟᱦᱟᱜ ᱥᱮ ᱵᱟᱝᱟ, ᱤᱧᱤᱡ ᱵᱟᱹᱵᱩ ᱫᱚᱧ ᱧᱩᱛᱩᱢ ᱞᱮᱫᱮᱭᱟ ᱪᱮᱫ ᱵᱟᱰᱟᱭᱟᱢ? ᱤᱧ ᱵᱟᱵᱟ ᱜᱮ ᱱᱟᱦᱟᱜ ᱧᱩᱛᱩᱢ ᱫᱚᱧ ᱧᱩᱛᱩᱢ ᱞᱮᱫᱮᱭᱟ᱾ ᱟᱫᱚ ᱱᱟᱦᱟᱜ ᱤᱧ ᱦᱚᱯᱚᱱ ᱟᱭᱳ ᱛᱟᱠᱚ, ᱟᱫᱚ ᱱᱟᱦᱟᱜ ᱧᱩᱛᱩᱢ ᱧᱩᱢ ᱛᱮ ᱵᱟᱠᱚ ᱦᱚᱦᱚᱣᱟᱭᱟ ᱛᱚ᱾ ᱦᱚᱸ, ᱦᱚᱸ, ᱦᱚᱯᱚᱱ ᱟᱭᱳ ᱛᱟᱠᱚ᱾ ᱦᱳᱭ, ᱦᱳᱭ᱾ ᱟᱪᱪᱷᱟ, ᱟᱫᱚ ᱱᱟᱦᱟᱜ ᱠᱚ ᱧᱩᱛᱩᱢ ᱟᱫᱮᱭᱟ ᱟᱨ ᱢᱤᱫᱴᱮᱱ ᱥᱚᱨᱵᱚᱛ᱾ ᱤ ᱵᱟᱵᱟ, ᱟᱹᱰᱤ ᱪᱮᱦᱨᱟ ᱫᱚ᱾ ᱥᱚᱨᱵᱚᱛ ᱭᱟ᱾ ᱦᱚᱸ, ᱦᱚᱸ᱾ ᱥᱚᱨᱵᱚᱛ ᱵᱮᱴᱟ᱾ ᱟᱪᱪᱷᱟ᱾ ᱟᱫᱚ ᱱᱟᱦᱟᱜ ᱪᱮᱫ ᱮᱢ ᱞᱟᱹᱭᱟ ᱭᱟ? ᱦᱚᱸ᱾ ᱟᱫᱚ ᱱᱟᱦᱟᱜ ᱢᱤᱫ ᱫᱤᱱ ᱥᱮ ᱵᱟᱝᱟ, ᱤᱧ ᱵᱟᱹᱦᱩ ᱛᱤᱞᱤᱧ ᱜᱟᱛᱮ ᱠᱟᱹᱴᱤᱡ ᱠᱟᱛᱷᱟ ᱠᱚ ᱦᱟᱱᱛᱮ ᱱᱟᱛᱮᱭᱮᱱᱟ, ᱵᱩᱡᱷᱟᱹᱣ ᱠᱮᱜᱼᱟᱢ? ᱦᱟᱱᱛᱮ ᱱᱟᱛᱮᱭᱮᱱ ᱛᱟᱵᱤᱱᱟ? ᱦᱮᱸ᱾ ᱟᱫᱚ ᱦᱟᱱᱛᱮ ᱱᱟᱛᱮᱭᱮᱱ ᱠᱷᱟᱱ ᱥᱮ ᱵᱟᱝᱟ, ᱪᱮᱫ ᱮᱢ ᱞᱟᱹᱭᱟ, ᱮᱸᱜᱟᱛᱮ ᱫᱚᱢᱮᱧ ᱨᱟᱹᱜᱤ ᱞᱮᱱ ᱛᱟᱦᱮᱸᱫ᱾ ᱟᱪᱪᱷᱟ, ᱮᱸᱜᱟᱛᱮ ᱠᱚᱦᱚᱸᱰᱟ ᱞᱮᱠᱟᱧ ᱛᱟᱣᱟᱜ ᱞᱮᱫᱮ ᱛᱟᱦᱮᱸᱫ᱾ ᱠᱚᱦᱚᱸᱰᱟ ᱞᱮᱠᱟ? ᱦᱮᱸ᱾ ᱟᱫᱚᱞᱤᱧ ᱵᱟᱝ ᱜᱟᱛᱮ, ᱪᱮᱫᱟᱜ ᱮᱢ ᱡᱷᱟᱢᱮᱞᱟᱭᱟ, ᱟᱲᱟᱜ ᱜᱤᱰᱤ ᱠᱟᱫᱮᱭᱟ᱾ ᱟᱲᱟᱜ ᱩᱛᱟᱹᱨ ᱠᱮᱫᱮᱭᱟ? ᱦᱮᱸ᱾ ᱟᱫᱚ ᱞᱟᱹᱭᱫᱟ, ᱟᱫᱚ ᱡᱟᱹᱱᱤᱡ ᱦᱟᱸᱜ ᱩᱥᱟᱹᱫ ᱠᱚ ᱵᱟᱭ ᱧᱤᱨᱟ, ᱠᱚᱦᱚᱸᱰᱟ ᱞᱮᱠᱟᱧ ᱛᱟᱣᱟᱜ ᱟᱠᱟᱫᱮᱭᱟ, ᱟᱨᱚᱭ ᱧᱤᱨᱟ ᱠᱤ? ᱵᱚᱛᱚᱨᱚᱜᱼᱟᱭ᱾ ᱮᱸᱜᱟᱛᱮ ᱨᱟᱹᱜᱤ ᱪᱟᱵᱟ ᱩᱛᱟᱹᱨ ᱟᱠᱟᱱ ᱛᱟᱭᱟ᱾ ᱦᱮᱸ, ᱦᱮᱸ᱾ ᱭᱟ, ᱪᱮᱫ ᱮᱢ ᱧᱟᱢᱮᱭᱟ ᱥᱮ ᱵᱟᱝᱟ, ᱢᱤᱥᱴᱟᱨ ᱡᱮ ᱨᱮ? ᱦᱮᱸ᱾ ᱭᱟ, ᱟᱨᱦᱚᱸ ᱫᱚᱢᱮ ᱨᱟᱹᱜᱤ ᱢᱟᱭᱟ ᱥᱟᱹᱞᱜᱟᱹᱣᱮᱱ ᱛᱟᱭ ᱫᱚ᱾ ᱤ ᱵᱟᱵᱟ᱾ ᱮᱠᱫᱚᱢ ᱠᱟᱛᱷᱟ ᱱᱟ ᱜᱷᱮᱸᱴ ᱢᱚᱴᱮ ᱥᱟᱡᱟᱣ ᱠᱮᱫ ᱛᱮ ᱵᱟᱜᱟᱜ ᱞᱟᱹᱜᱤᱫ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱠᱮᱜᱼᱟᱢ? ᱦᱚᱸ᱾ ᱟᱫᱚ ᱵᱟᱜᱟᱜ ᱞᱟᱹᱜᱤᱫ ᱠᱷᱟᱱ ᱥᱮ ᱵᱟᱝ, ᱟᱫᱚᱧ ᱢᱮᱛᱟᱭ ᱠᱟᱱᱟ, "ᱵᱟᱜᱟᱣ ᱠᱷᱟᱱᱮᱢ ᱵᱟᱜᱟᱜ ᱢᱮ, ᱤᱧᱤᱡ ᱜᱤᱫᱽᱨᱟᱹ ᱫᱚ ᱟᱞᱚᱢ ᱤᱫᱤᱭᱮᱭᱟ, ᱟᱢ ᱫᱚ ᱵᱟᱜᱟᱣ ᱠᱷᱟᱱ ᱵᱟᱜᱟᱜ ᱢᱮ ᱫᱩ᱾" ᱟᱪᱪᱷᱟ, ᱟᱪᱪᱷᱟ, ᱤᱧᱤᱡ ᱜᱤᱫᱽᱨᱟᱹ ᱫᱚ ᱤᱫᱤ ᱵᱟᱢ ᱧᱟᱢᱟ᱾ ᱦᱚᱸ᱾ ᱦᱮᱸ, ᱟᱨ ᱜᱟᱛᱮ ᱤᱧ ᱦᱚᱸ ᱚᱲᱟᱜ ᱤᱧ ᱫᱟᱹᱲ ᱵᱚᱞᱚᱭᱮᱱ ᱛᱮ ᱦᱟᱱᱟ ᱜᱟᱛᱮ ᱵᱟᱠᱥᱚ ᱠᱚᱨᱮᱱᱟᱜ ᱡᱟᱦᱟᱸ ᱜᱮᱸᱫᱟᱜ ᱜᱟᱛᱮ ᱛᱟᱦᱮᱸ ᱠᱟᱱ ᱛᱟᱭᱟ ᱥᱮ ᱵᱟᱭ ᱵᱟᱭᱟ, ᱦᱚᱸ᱾ ᱜᱟᱛᱮ ᱡᱷᱚᱛᱚᱧ ᱦᱩᱞᱟᱹ ᱩᱰᱩᱠ ᱠᱮᱫ ᱛᱮ᱾ ᱵᱟᱨᱦᱮ ᱥᱮᱫ? ᱦᱮᱸ, ᱢᱮᱛᱟᱭ ᱠᱟᱹᱱᱟᱹᱧ, "ᱵᱟᱜᱟᱜ ᱢᱮ ᱫᱩ, ᱛᱚᱵᱮ ᱤᱧᱤᱡ ᱜᱤᱫᱽᱨᱟᱹ ᱫᱚ ᱵᱟᱹᱧ ᱤᱫᱤ ᱦᱚᱪᱚ ᱟᱢᱟ᱾" ᱟᱫᱚ ᱪᱮᱞᱮ ᱜᱤᱫᱽᱨᱟᱹ ᱛᱟᱦᱮᱸ ᱠᱟᱱ ᱛᱟᱵᱤᱱᱟ? ᱤᱭᱟ, ᱠᱚᱲᱟ ᱜᱤᱫᱽᱨᱟᱹ ᱥᱮ᱾ ᱠᱚᱲᱟ ᱜᱤᱫᱽᱨᱟᱹ? ᱟᱫᱚᱧ ᱞᱟᱹᱭᱟᱫ ᱢᱮ ᱫᱚ ᱮᱱᱟᱝ ᱨᱮ᱾ ᱟᱨ ᱞᱤᱧ ᱧᱩᱛᱩᱢ ᱞᱮᱫᱮ ᱫᱚ ᱥᱚᱨᱵᱚᱛ ᱵᱮᱴᱟ᱾ ᱦᱚᱸ, ᱦᱚᱸ, ᱵᱩᱡᱷᱟᱹᱣ ᱠᱟᱹᱫᱟᱹᱧ᱾ ᱵᱩᱡᱷᱟᱹᱣ ᱠᱟᱜᱼᱟᱢ? ᱱᱤᱛᱚᱜ ᱤᱧ ᱟᱫᱚ ᱱᱟᱦᱟᱜ ᱜᱟᱛᱮ ᱱᱚᱝᱠᱟ ᱵᱟᱭ ᱵᱟᱛᱟᱣ ᱜᱮ ᱠᱷᱟᱱ ᱜᱟᱛᱮ ᱜᱤᱫᱽᱨᱟᱹ ᱟᱡ ᱜᱟᱛᱮ ᱦᱮᱢ ᱟᱠᱟᱫᱮᱭᱟ ᱟᱨ ᱜᱷᱮᱸᱴ ᱢᱚᱴᱮ ᱥᱟᱡᱟᱣ ᱟᱠᱟᱫ ᱟᱨ ᱥᱚᱡᱷᱮ ᱵᱟᱜᱟᱜ ᱞᱟᱹᱜᱤᱫ ᱟᱭ᱾ ᱟᱪᱪᱷᱟ, ᱟᱪᱪᱷᱟ᱾ ᱦᱮᱸ, ᱜᱟᱛᱮ ᱱᱩᱭ ᱥᱚᱱᱟ ᱵᱮᱴᱟ ᱥᱚᱨᱵᱚᱛ ᱵᱟᱹᱵᱩ ᱜᱟᱛᱮᱧ ᱥᱟᱵ ᱟᱠᱟᱫᱮᱭᱟ᱾ ᱦᱚᱸ᱾ ᱢᱮᱛᱟᱭ ᱠᱟᱹᱱᱟᱹᱧ, "ᱱᱩᱭ ᱥᱚᱨᱵᱚᱛ ᱵᱮᱴᱟ ᱫᱚ ᱵᱟᱹᱧ ᱤᱫᱤ ᱦᱚᱪᱚ ᱟᱢᱟ, ᱟᱢ ᱜᱮ ᱵᱟᱜᱟᱜ ᱢᱮ ᱫᱩ ᱦᱟᱱᱮ ᱜᱷᱮᱸᱴ ᱢᱚᱴ ᱠᱚ ᱛᱟᱢ᱾" ᱜᱟᱛᱮᱧ ᱛᱷᱤᱭᱟᱹ ᱩᱰᱩᱠ ᱠᱮᱫ ᱛᱟᱭᱟ᱾ ᱟᱫᱚ ᱱᱟᱦᱟᱜ ᱪᱮᱫ ᱮᱢ ᱞᱟᱹᱭᱟ ᱥᱮ ᱵᱟᱝ ᱭᱟ ᱜᱟᱛᱮ, ᱟᱫᱚ ᱢᱮᱱᱫᱟᱹᱧ ᱵᱟᱝᱟ᱾ ᱞᱟᱹᱭ ᱜᱤᱫᱽᱨᱟᱹ ᱱᱟᱦᱟᱜ ᱚᱠᱟᱨᱮᱢ ᱚᱱᱠᱟᱢ ᱴᱟᱱᱟ ᱦᱤᱪᱲᱟᱹ, ᱚᱠᱟ ᱠᱚᱨᱮ ᱵᱮᱛᱷᱟ ᱠᱚ ᱞᱟᱜᱟᱣ ᱟᱭᱟ᱾ ᱦᱚᱸ, ᱦᱚᱸ, ᱦᱚᱸ᱾ ᱟᱫᱚ ᱱᱟᱦᱟᱜ ᱜᱟᱛᱮ ᱫᱟᱹᱲ ᱠᱟᱛᱮᱧ ᱪᱟᱞᱟᱣ ᱮᱱᱟ ᱢᱟᱹᱡᱷᱤ ᱦᱟᱲᱟᱢ ᱴᱷᱮᱱ᱾ ᱟᱪᱪᱷᱟ᱾ ᱤᱧ ᱢᱮᱛᱟᱭ ᱠᱟᱱᱟ, "ᱢᱟᱹᱡᱷᱤ ᱵᱟᱵᱟ, ᱫᱮᱞᱟ ᱦᱤᱡᱩᱜ ᱢᱮᱥᱮ, ᱤᱧ ᱵᱟᱹᱦᱩ ᱛᱮᱞᱤᱧ ᱫᱚᱢᱮ ᱞᱤᱧ ᱠᱷᱟᱹᱯᱟᱹᱨᱤ ᱠᱟᱱᱟ, ᱟᱨᱚ ᱠᱚᱸᱰᱷᱟ ᱞᱮᱠᱟᱧ ᱛᱟᱣᱟᱜ ᱞᱮᱫᱮ ᱛᱟᱦᱮᱸᱱᱟ ᱨᱟᱪᱟᱨᱮ᱾ ᱦᱚᱸ᱾ ᱦᱮᱸ, ᱟᱨ ᱱᱚᱛᱮ ᱱᱟᱦᱟᱜ ᱤᱧ ᱢᱮᱛᱟᱭ ᱠᱟᱱᱟ, ᱤᱧᱤᱡ ᱜᱤᱫᱽᱨᱟᱹ ᱫᱚ ᱟᱞᱚᱢ ᱤᱫᱤᱭᱟ, ᱵᱟᱜᱟᱜ ᱢᱮ, ᱫᱮᱞᱟ, ᱫᱮᱞᱟ, ᱞᱚᱜᱚᱱ ᱦᱤᱡᱩᱜ ᱢᱮ, ᱫᱮᱞᱟ᱾" ᱟᱪᱪᱷᱟ᱾ ᱜᱟᱛᱮ ᱤᱧᱤᱡ ᱜᱤᱫᱽᱨᱟᱹ ᱦᱚᱸᱭ ᱤᱫᱤᱭᱮ ᱠᱟᱱ ᱜᱮᱭᱟ᱾ ᱮ ᱵᱟᱵᱟ, ᱢᱟᱥᱮ ᱟᱫᱚ ᱵᱩᱡᱷᱟᱹᱣ ᱢᱟᱹᱡᱷᱤ ᱵᱟᱵᱟᱭ ᱦᱮᱡ ᱮᱱᱟ᱾ ᱦᱚᱸ᱾ ᱟᱫᱚᱭ ᱢᱮᱛᱟᱞᱤᱧ ᱠᱟᱱᱟ, ᱮᱠᱫᱚᱢ ᱪᱩᱯ᱾ ᱵᱟᱵᱟ, ᱪᱩᱯ᱾ ᱦᱮᱸ, ᱦᱮᱸ᱾ ᱟᱫᱚᱧ ᱢᱮᱛᱟᱭ ᱠᱟᱱᱟ, "ᱦᱮᱸ ᱢᱟᱹᱡᱷᱤ ᱵᱟᱵᱟ, ᱪᱮᱫ ᱨᱮᱱᱟᱜ ᱪᱩᱯ?" ᱞᱮ, "ᱮᱠᱫᱚᱢ ᱪᱩᱯᱪᱟᱯ ᱛᱟᱦᱮᱱ ᱵᱤᱱ, ᱚᱠᱚᱭ ᱦᱚᱸ ᱟᱞᱚᱵᱤᱱ ᱨᱚᱲ ᱡᱚᱝᱟ᱾ ᱟᱹᱵᱤᱱᱟᱜ ᱱᱚᱣᱟ ᱠᱟᱹᱭᱡᱟᱹ ᱠᱷᱟᱹᱯᱟᱹᱨᱤ ᱫᱚ ᱱᱟᱦᱟᱜ ᱫᱷᱤᱱᱟᱹᱝ ᱜᱤᱧ ᱥᱟᱞᱟ ᱜᱚᱴᱟᱭ ᱛᱟᱹᱵᱤᱱᱟ᱾" ᱟᱪᱪᱷᱟ᱾ ᱭᱟ, ᱱᱚᱝᱠᱟᱭ ᱢᱮᱱ ᱦᱚᱴᱚ ᱠᱟᱜ ᱫᱚ᱾ ᱚᱱᱠᱟ ᱟᱫᱚ, ᱵᱟᱝ? ᱦᱮᱸ, ᱦᱮᱸ᱾ ᱟᱪᱪᱷᱟ, ᱟᱪᱪᱷᱟ, ᱞᱮ, ᱟᱪᱪᱷᱟ᱾ ᱫᱷᱤᱱᱟᱹᱝ ᱤᱧ ᱥᱟᱞᱟ ᱜᱚᱴᱟᱭ, ᱫᱷᱤᱱᱟᱹᱝ ᱥᱤᱸᱜᱟᱹᱲ ᱵᱮᱲᱟ ᱱᱟᱦᱟᱜ᱾ ᱥᱤᱸᱜᱟᱹᱲ ᱵᱮᱲᱟ, ᱦᱮᱸ, ᱦᱮᱸ᱾ ᱟᱪᱪᱷᱟ, ᱟᱫᱚ ᱟᱪᱪᱷᱟ᱾ ᱱᱚᱝᱠᱟᱭ ᱞᱟᱹᱭ ᱦᱚᱴᱚ ᱠᱟᱫᱟ ᱥᱟᱹᱨᱤ ᱜᱮ᱾ ᱦᱚᱸ᱾ ᱟᱡ ᱦᱚᱸ ᱦᱟᱱᱟ ᱤᱧ ᱮᱰᱵᱮᱥᱴᱟᱨ ᱚᱲᱟᱜ ᱨᱮ, ᱟᱪᱪᱷᱟ᱾ ᱟᱨ ᱤᱧ ᱦᱚᱸ ᱱᱚᱣᱟ ᱴᱤᱱ ᱚᱲᱟᱜ ᱨᱮ᱾ ᱦᱚᱸ᱾ ᱟᱫᱚ ᱪᱮᱫ ᱮᱢ ᱞᱟᱹᱭᱟᱭᱟ, ᱜᱟᱛᱮ ᱢᱟᱹᱡᱷᱤ ᱵᱟᱵᱟᱭ ᱪᱩᱯ ᱦᱚᱴᱚ ᱟᱠᱟᱫ ᱞᱤᱧᱟ ᱥᱮ᱾ ᱦᱳᱭ᱾ ᱭᱟ, ᱨᱚᱲ ᱢᱟ ᱥᱟᱱᱟ ᱠᱟᱱ ᱜᱮᱭᱟ᱾ ᱟᱫᱚ ᱪᱮᱫ ᱮᱢ ᱪᱤᱠᱟᱹᱭᱟ, ᱜᱟᱛᱮ ᱟᱡ ᱦᱚᱸ ᱯᱚᱠ ᱯᱚᱠᱚ ᱟᱨ ᱤᱧ ᱦᱚᱸ ᱠᱚᱥ ᱠᱚᱥᱚ᱾ ᱤ ᱵᱟᱵᱟ᱾ ᱤ ᱵᱟᱵᱟ ᱨᱮ, ᱜᱟᱛᱮ ᱟᱹᱰᱤ ᱡᱷᱟᱢᱮᱞᱟ ᱢᱟᱥᱮ᱾ ᱦᱚᱸ᱾ ᱦᱮᱸ, ᱜᱟᱛᱮ ᱠᱟᱹᱭᱡᱟᱹ ᱢᱟᱢ ᱠᱟᱹᱭᱡᱟᱹᱭᱮᱱ ᱢᱟᱥᱮ, ᱪᱮᱫ ᱞᱮᱠᱟ ᱨᱮ ᱱᱤᱛᱚᱜ ᱫᱚ ᱱᱟᱦᱟᱜ ᱮᱢ ᱥᱟᱞᱟ ᱜᱚᱴᱟᱭᱟ ᱢᱟᱥᱮ, ᱛᱤᱱᱟᱹᱜ ᱡᱷᱟᱢᱮᱞᱟ᱾ ᱠᱟᱛᱷᱟ ᱠᱟᱱ ᱜᱮᱭᱟ᱾ ᱟᱫᱚ ᱱᱟ ᱪᱮᱫ ᱮᱢ ᱞᱟᱹᱭᱟ ᱥᱮ ᱵᱟᱝᱟ ᱢᱤᱥᱴᱟᱨ ᱡᱮ ᱨᱮ? ᱦᱚᱸ᱾ ᱟᱫᱚ ᱱᱟ ᱥᱤᱸᱜᱟᱹᱲ ᱵᱮᱲᱟ ᱢᱟᱹᱡᱷᱤ ᱵᱟᱵᱟᱭ ᱦᱮᱡ ᱮᱱᱟ᱾ ᱟᱪᱪᱷᱟ, ᱟᱪᱪᱷᱟ, ᱟᱪᱪᱷᱟ᱾ ᱟᱡ ᱨᱮᱱ ᱥᱟᱶᱛᱮ ᱠᱚ ᱟᱛᱮ, ᱜᱩᱱᱤ ᱜᱩᱨᱤᱵ ᱠᱚ ᱟᱛᱮ ᱮᱱᱛᱮ᱾ ᱦᱚᱸ, ᱦᱚᱸ, ᱦᱚᱸ᱾ ᱟᱫᱚ ᱦᱮᱡ ᱮᱱ ᱠᱷᱟᱱ ᱥᱮ ᱵᱟᱝᱟ? ᱦᱚᱸ᱾ ᱟᱫᱚ ᱱᱟᱦᱟᱜ ᱱᱚᱰᱮ ᱠᱚ ᱜᱟᱞᱢᱟᱨᱟᱣᱮᱫᱼᱟ᱾ ᱟᱫᱚ ᱱᱟᱦᱟᱜ ᱜᱟᱞᱢᱟᱨᱟᱣ ᱨᱮᱠᱚ ᱜᱟᱛᱮ ᱠᱚ ᱜᱚᱴᱟ ᱠᱮᱜᱼᱟ, ᱵᱩᱡᱷᱟᱹᱣ ᱠᱮᱜᱼᱟᱢ? ᱟᱪᱪᱷᱟ, ᱚᱠᱟᱴᱟᱜ? ᱜᱚᱴᱟ ᱠᱮᱫᱟ ᱠᱚ, ᱢᱟᱱᱮ ᱜᱤᱫᱽᱨᱟᱹ ᱫᱚ ᱱᱟᱦᱟᱜ ᱤᱧᱤᱡ ᱜᱮ᱾ ᱟᱢᱤᱡ ᱜᱮ? ᱦᱳᱭ, ᱤᱧᱤᱡ ᱜᱮ ᱜᱤᱫᱽᱨᱟᱹ᱾ ᱦᱚᱸ᱾ ᱟᱨ ᱥᱟᱹᱨᱤ ᱜᱮ ᱜᱟᱛᱮ, ᱱᱩᱭ ᱵᱟᱹᱦᱩᱧ ᱟᱹᱜᱩ ᱞᱮᱫᱮ, ᱥᱟᱹᱨᱤ ᱜᱮ ᱱᱩᱭ ᱫᱚ ᱠᱚᱴᱷᱤᱱ ᱡᱳᱨ ᱦᱚᱲ ᱠᱟᱱᱟᱭ ᱜᱟᱛᱮ᱾ ᱟᱪᱪᱷᱟ᱾ ᱠᱚᱴᱷᱤᱱ ᱡᱳᱨ ᱢᱟᱹᱭᱡᱩ ᱠᱟᱱᱟᱭ ᱭᱟ᱾ ᱡᱳᱨ ᱵᱟᱵᱟ᱾ ᱜᱟᱛᱮ, ᱤᱧ ᱥᱟᱝ ᱢᱟᱭ ᱞᱟᱜᱟᱜ ᱠᱟᱱ ᱜᱮᱭᱟ, ᱟᱨᱚ ᱢᱟᱹᱡᱷᱤ ᱵᱟᱵᱟ ᱥᱟᱝ ᱦᱚᱸᱭ ᱞᱟᱜᱟᱜ ᱠᱟᱱᱟ, ᱵᱩᱡᱷᱟᱹᱣ ᱠᱮᱜᱼᱟᱢ? ᱚᱠᱟ ᱞᱮᱠᱟ ᱩᱱᱤ ᱥᱟᱞᱟᱜ ᱦᱮᱸ, ᱦᱮᱸ᱾ ᱪᱤᱠᱟᱹᱣ ᱠᱟᱱᱟ ᱢᱟᱥᱮ? ᱜᱟᱛᱮ, ᱤᱧ ᱥᱟᱝ ᱡᱚᱠᱷᱚᱱᱮ ᱞᱟᱜᱟᱜ ᱠᱟᱱᱟ ᱥᱮ, ᱦᱚᱸ᱾ ᱭᱟ, ᱱᱚᱝᱠᱟᱭ ᱢᱮᱱᱮᱜᱼᱟ, ᱵᱩᱡᱷᱟᱹᱣ ᱠᱮᱜᱼᱟᱢ? ᱦᱮᱸ᱾ ᱚᱠᱟ ᱞᱮᱠᱟ ᱦᱟᱸᱜ? ᱞᱟᱹᱭᱫᱟᱭ, ᱫᱟᱜ ᱦᱚᱸ ᱤᱧᱟᱜ, ᱟᱪᱪᱷᱟ᱾ ᱪᱤᱱᱤ ᱦᱚᱸ ᱤᱧᱟᱜ, ᱜᱮᱞᱟᱥ ᱦᱚᱸ ᱤᱧᱟᱜ᱾ ᱦᱚᱸ᱾ ᱟᱢ ᱫᱚ ᱠᱷᱟᱹᱞᱤ ᱵᱟᱨ ᱴᱷᱚᱯ ᱠᱟᱜᱽᱡᱤ ᱨᱟᱥᱟᱢ ᱨᱚᱰᱚᱡ ᱠᱟᱣᱫᱟ, ᱤᱱᱟᱹ ᱛᱮᱜᱮ ᱦᱩᱭ ᱜᱚᱫ ᱱᱟ ᱟᱢᱟᱜ ᱥᱚᱨᱵᱚᱛ᱾ ᱭᱟ ᱢᱟᱥᱮ, ᱱᱚᱝᱠᱟᱭ ᱢᱮᱱᱮᱫ ᱫᱚ᱾ ᱚᱠᱟ? ᱦᱮᱸ, ᱱᱚᱝᱠᱟᱭ ᱢᱮᱱᱮᱫᱼᱟ᱾ ᱦᱮᱸ, ᱛᱟᱦᱞᱮ ᱜᱚᱢᱠᱮ, ᱱᱚᱣᱟ ᱫᱚ ᱪᱮᱫ ᱞᱮᱠᱟ ᱦᱩᱭᱩᱜ ᱠᱟᱱᱟ ᱢᱟᱥᱮ? ᱠᱷᱩᱵ ᱵᱷᱟᱜᱮ ᱜᱮ ᱢᱮᱱ ᱠᱟᱫᱟ᱾ ᱫᱮᱡ, ᱱᱚᱣᱟ ᱫᱚ ᱚᱠᱟᱨᱮ ᱵᱷᱟᱜᱮ ᱢᱮᱱᱮᱫᱼᱟᱭ? ᱪᱮᱫ ᱞᱮᱠᱟ ᱵᱷᱟᱜᱮ ᱢᱮᱱᱮᱫᱼᱟᱭ? ᱟᱫᱚ ᱵᱤᱪᱟᱹᱨ ᱨᱮᱫᱚ ᱟᱢᱫᱚᱢ ᱫᱟᱲᱮ ᱞᱮᱫᱟ? ᱦᱳᱭ, ᱦᱳᱭ, ᱵᱤᱪᱟᱹᱨ ᱨᱮ ᱜᱚᱴᱟᱭᱮᱱᱟ ᱡᱮ ᱜᱤᱫᱽᱨᱟᱹ ᱫᱚ ᱤᱧᱤᱡ ᱜᱮ, ᱥᱚᱨᱵᱚᱛ ᱵᱮᱴᱟ ᱫᱚ ᱤᱧᱤᱡ ᱜᱮ᱾ ᱟᱫᱚ ᱡᱩᱫᱤ ᱟᱢᱤᱡ ᱠᱟᱱ ᱜᱮᱭᱟ ᱜᱤᱫᱽᱨᱟᱹ᱾ ᱟᱨᱦᱚᱸᱭ ᱡᱳᱨᱮᱫ ᱜᱮᱭᱟ, ᱢᱟᱥᱮ᱾ ᱡᱳᱨ ᱵᱟᱠᱷᱟᱱ ᱪᱮᱫᱟᱜ ᱵᱟᱭ ᱡᱳᱨᱟ? 100 ᱵᱟᱨᱮ ᱡᱳᱨᱟ᱾ ᱫᱮᱡ, ᱤᱧ ᱦᱚᱸ ᱵᱟᱹᱧ ᱡᱳᱨ ᱦᱚᱪᱚᱭᱟ᱾ ᱚᱠᱟᱨᱮ ᱱᱚᱰᱮ ᱜᱟᱞᱢᱟᱨᱟᱣ ᱜᱚᱴᱟᱭᱮᱱᱟ ᱟᱨᱮ ᱡᱳᱨᱟ? ᱜᱤᱫᱽᱨᱟᱹ ᱤᱧᱤᱡ ᱠᱟᱱᱟᱭ᱾ ᱟᱢᱟᱜ ᱛᱚ ᱵᱚᱦᱩᱛ ᱫᱳᱥ ᱢᱮᱱᱟᱜ ᱛᱟᱢᱟ᱾ ᱦᱮᱸ? ᱟᱢ ᱡᱩᱫᱤ ᱵᱟᱯᱞᱟ ᱢᱟᱲᱟᱝ ᱨᱮᱢ ᱜᱤᱫᱽᱨᱟᱹ ᱟᱯᱟᱛ ᱠᱚᱣᱟ, ᱛᱟᱦᱞᱮ ᱩᱱᱤ ᱵᱟᱹᱦᱩᱭ ᱡᱳᱨ ᱠᱮᱭᱟ ᱡᱮ ᱤᱧ ᱜᱤᱫᱽᱨᱟᱹ ᱠᱟᱱᱟᱭ? ᱟᱫᱚ ᱱᱟ ᱚᱱᱠᱟ ᱢᱟᱛᱚ ᱤᱧ ᱦᱚᱧ ᱞᱟᱹᱭᱟ ᱜᱚᱢᱠᱮ, ᱟᱡ ᱦᱚᱸ ᱡᱩᱫᱤ ᱤᱧ ᱴᱷᱮᱱ ᱟᱹᱣᱨᱤ ᱡᱟᱶᱟᱭ ᱨᱮ ᱜᱤᱫᱽᱨᱟᱹ ᱮᱸᱜᱟᱛ ᱠᱚ ᱤᱧᱤᱧ ᱡᱳᱨ ᱠᱮᱭᱟ᱾ ᱛᱟᱦᱞᱮ ᱢᱟ ᱵᱟᱱᱟ ᱦᱚᱲ ᱜᱮ ᱥᱚᱢᱟᱱ ᱯᱮ ᱫᱳᱥᱤᱭᱟ᱾ ᱦᱮᱸ? ᱚᱠᱚᱭ ᱦᱚᱸ ᱰᱤᱸᱜᱤ ᱰᱤᱸᱜᱚᱨ ᱨᱮ ᱵᱟᱵᱤᱱ ᱜᱤᱫᱽᱨᱟᱹ ᱮᱸᱜᱟᱛ ᱟᱠᱟᱱᱟ, ᱵᱟᱵᱤᱱ ᱜᱤᱫᱽᱨᱟᱹ ᱟᱯᱟᱛ ᱟᱠᱟᱱᱟ᱾ ᱤ ᱵᱟᱵᱟ ᱨᱮ᱾ ᱟᱹᱵᱤᱱ ᱵᱤᱱ ᱧᱟᱯᱟᱢ ᱟᱠᱟᱱᱟ ᱵᱤᱱ, ᱵᱟᱯᱞᱟ ᱟᱠᱟᱱᱟ ᱵᱤᱱ, ᱛᱟᱨᱯᱚᱨᱮ ᱵᱤᱱ ᱜᱤᱫᱽᱨᱟᱹ ᱟᱯᱟᱛ ᱟᱠᱟᱱᱟ᱾ ᱤ ᱵᱟᱵᱟ ᱨᱮ᱾ ᱛᱟᱦᱞᱮ ᱫᱳᱥᱤ ᱢᱟ ᱵᱟᱱᱟ ᱦᱚᱲ ᱠᱟᱱ ᱜᱮᱭᱟ ᱵᱤᱱ᱾ ᱛᱟᱦᱞᱮ ᱟᱨ ᱟᱥᱟᱢᱤ ᱦᱚᱸ ᱵᱟᱱᱟ ᱦᱚᱲ ᱠᱟᱱ ᱜᱮᱭᱟ ᱵᱤᱱ᱾ ᱛᱟᱦᱞᱮ ᱪᱮᱫ? ᱛᱟᱨ ᱢᱟᱱᱮ ᱜᱤᱫᱽᱨᱟᱹ ᱦᱚᱸ ᱵᱟᱱᱟ ᱦᱚᱲ ᱠᱟᱱ ᱜᱮᱭᱟᱭ᱾ ᱛᱟᱦᱞᱮ ᱪᱮᱫ ᱪᱤᱠᱟᱹ ᱦᱩᱭᱩᱜᱼᱟ ᱜᱚᱢᱠᱮ ᱱᱤᱛᱚᱜ ᱢᱟᱥᱮ? ᱱᱚᱣᱟ ᱰᱟᱭᱞᱚᱜᱽ ᱡᱟᱦᱟᱸᱭ ᱠᱚ ᱟᱸᱡᱚᱢ ᱮᱫᱟ, ᱟᱨ ᱡᱟᱦᱟᱸᱭ ᱠᱚ ᱵᱟᱯᱞᱟ ᱟᱠᱟᱱᱟ, ᱡᱟᱦᱟᱸᱭ ᱠᱚ ᱜᱤᱫᱽᱨᱟᱹ ᱟᱯᱟᱛ ᱟᱠᱟᱱᱟ, ᱡᱟᱦᱟᱸᱭ ᱠᱚ ᱜᱤᱫᱽᱨᱟᱹ ᱮᱸᱜᱟᱛ ᱟᱠᱟᱱᱟ, ᱛᱮᱦᱮᱧ ᱠᱷᱚᱱ ᱰᱷᱮᱬᱮ ᱟᱸᱰᱮ ᱞᱮᱠᱟ ᱢᱚᱫ ᱠᱟᱢ ᱟᱞᱚᱯᱮ ᱠᱷᱟᱹᱯᱟᱹᱨᱤᱜᱼᱟ᱾ ᱡᱩᱫᱤ ᱯᱮ ᱠᱷᱟᱹᱯᱟᱹᱨᱤᱜᱼᱟ, ᱛᱟᱦᱞᱮ ᱜᱤᱫᱽᱨᱟᱹ ᱫᱚᱭ ᱚᱠᱚᱭ ᱥᱮᱫᱚᱜᱼᱟ? ᱵᱟᱝ ᱫᱚᱭ ᱟᱭᱳ ᱥᱮᱫᱚᱜ, ᱟᱨ ᱵᱟᱝ ᱫᱚᱭ ᱵᱟᱵᱟ ᱥᱮᱫᱚᱜ᱾ ᱥᱟᱹᱨᱤ ᱜᱮᱛᱚ ᱢᱟᱥᱮ? ᱮᱠᱫᱚᱢ ᱠᱟᱹᱡ ᱮᱠᱵᱟᱨᱮ ᱪᱩᱯ᱾ ᱟᱪᱪᱷᱟ, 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 ᱟᱪᱪᱷᱟ᱾ ᱪᱩᱯ ᱮᱠᱫᱚᱢ᱾ ᱛᱤᱱᱤᱝ ᱟᱨᱮᱢ ᱢᱮᱛᱟᱧᱟ, ᱛᱤᱱᱤ ᱛᱤᱧ ᱜᱤᱫᱽᱨᱟᱹ ᱫᱩᱧ ᱡᱚᱢᱮ, ᱛᱤᱱᱤ ᱛᱤᱧ ᱜᱤᱫᱽᱨᱟᱹ ᱫᱩᱧ ᱡᱚᱢᱮ᱾ ᱢᱤᱛᱟᱹᱧᱟ, ᱫᱤᱱᱤ ᱛᱤᱧ ᱜᱤᱫᱽᱨᱟᱹ ᱫᱩ ᱧᱤᱨ ᱡᱚᱝ ᱢᱮ᱾ ᱟᱸᱫᱟᱜ ᱪᱟᱣᱞᱮ ᱫᱟᱠᱟ ᱡᱚᱢ ᱢᱮ, ᱞᱚᱞᱚ ᱫᱟᱜ ᱵᱟᱥᱟᱝ ᱫᱟᱜ ᱧᱩᱭ ᱢᱮ, ᱛᱚᱵᱮᱧ ᱢᱟᱨᱮ ᱱᱤᱛᱟᱢ ᱜᱤᱫᱽᱨᱟᱹ᱾ ᱥᱟᱹᱨᱤ ᱥᱮ? ᱠᱷᱟᱹᱞᱤᱢ ᱞᱟᱹᱭᱟ ᱤᱧᱤᱡ ᱜᱤᱫᱽᱨᱟᱹ, ᱵᱟᱝ? ᱵᱟᱝᱟ, ᱱᱚᱣᱟ ᱫᱚ ᱟᱹᱰᱤ ᱥᱟᱹᱨᱤ ᱥᱟᱹᱨᱤ ᱜᱮᱢ ᱞᱟᱹᱭ ᱟᱠᱟᱫᱼᱟ᱾ ᱱᱚᱜᱼᱚ ᱱᱚᱝᱠᱟ ᱡᱷᱟᱢᱮᱞᱟ ᱦᱩᱭᱩᱜᱼᱟ᱾ ᱟᱭᱳ ᱠᱚ ᱢᱟᱹᱫ ᱠᱟᱢ ᱴᱤᱯ ᱟᱞᱚᱯᱮ ᱟᱲᱟᱜᱟ᱾ ᱮᱠᱫᱚᱢ ᱟᱞᱚᱯᱮ ᱟᱲᱟᱜᱟ, ᱟᱞᱚᱯᱮ ᱠᱟᱹᱭᱡᱟᱹ ᱠᱷᱟᱹᱯᱟᱹᱨᱤᱜᱼᱟ᱾ ᱛᱤᱱᱟᱹᱜ ᱠᱚᱥᱴᱚ ᱠᱟᱛᱮ ᱜᱤᱫᱽᱨᱟᱹ ᱡᱟᱱᱟᱢ, ᱵᱟᱵᱟ ᱦᱚᱲ ᱠᱚ ᱵᱟᱲᱟᱭᱟ ᱥᱮ ᱢᱤᱫ ᱫᱤᱱ ᱜᱟᱱ ᱤᱡ ᱠᱚ ᱟᱹᱨᱩᱵ ᱠᱚᱣᱟ ᱜᱤᱫᱽᱨᱟᱹ? ᱮᱠᱫᱚᱢ ᱪᱩᱯ᱾